ᱜᱚᱰ ᱡᱚᱦᱟᱨ ᱜᱮ ᱥᱟᱱᱟᱢ ᱠᱚ᱾ ᱛᱮᱦᱮᱧ ᱫᱚ UGC net online ᱪᱮᱫ ᱞᱮᱠᱟ ᱨᱮᱵᱚᱱ ᱯᱷᱤᱞᱟᱯᱟ, ᱛᱚ ᱚᱱᱟᱜᱮ ᱟᱯᱮ ᱠᱚ ᱥᱟᱢᱟᱝ ᱨᱤᱧ ᱵᱷᱤᱰᱤᱭᱳᱧ ᱟᱹᱜᱩ ᱟᱠᱟᱫᱼᱟ᱾ ᱛᱚ ᱴᱷᱤᱠ ᱜᱮᱭᱟ, ᱛᱚᱵᱮ ᱵᱷᱤᱰᱤᱭᱳ ᱧᱮᱞ ᱛᱟᱵᱚᱱ ᱯᱮ ᱢᱩᱪᱟᱹᱫ ᱫᱷᱟᱹᱵᱤᱡ᱾ ᱯᱩᱭᱞᱩ ᱨᱮ ᱜᱩᱜᱩᱞ ᱠᱨᱳᱢ ᱳᱯᱮᱱ ᱠᱟᱛᱮ ᱚᱸᱰᱮ ᱡᱟᱦᱟᱸ ᱥᱟᱨᱪ ᱚᱨ ᱴᱟᱭᱤᱯ ᱣᱮᱵ ᱮᱰᱨᱮᱥ ᱢᱮᱱᱟᱜᱼᱟ, ᱚᱸᱰᱮ ᱰᱤᱥᱠᱨᱤᱯᱥᱚᱱ ᱨᱮ ᱮᱢ ᱟᱠᱟᱱ ᱞᱤᱝᱠ, ᱚᱱᱟ ᱠᱚᱯᱤ ᱯᱮᱥᱴ ᱠᱟᱛᱮ ᱚᱱᱟ ᱥᱟᱭᱤᱴ ᱠᱷᱩᱞᱟᱹᱣ ᱜᱟᱱᱚᱜᱼᱟ᱾ ᱟᱨ ᱵᱟᱝᱠᱷᱟᱱ ᱮᱴᱟᱜ ᱴᱮᱵ ᱳᱯᱮᱱ ᱠᱟᱛᱮ ᱯᱷᱨᱤ ᱡᱚᱵ ᱮᱞᱟᱨᱴ ᱥᱟᱨᱪ ᱠᱟᱛᱮ ᱚᱸᱰᱮ UGC net apply online ᱢᱮᱱᱟᱜᱼᱟ, ᱚᱸᱰᱮ ᱪᱟᱞᱟᱣ ᱠᱟᱛᱮ ᱟᱯᱞᱟᱭ ᱞᱤᱝᱠ ᱠᱞᱤᱠ ᱦᱮᱭᱟᱨ ᱨᱮ ᱚᱸᱰᱮ ᱵᱚᱱ ᱠᱞᱤᱠ ᱠᱟᱛᱮ ᱚᱱᱟ ᱡᱟᱦᱟᱸ ᱯᱷᱚᱨᱢ ᱯᱷᱤᱞᱟᱯ ᱨᱮᱱᱟᱜ ᱥᱟᱭᱤᱴ ᱴᱷᱮᱱ ᱵᱚᱱ ᱪᱟᱞᱟᱣ ᱫᱟᱲᱮᱭᱟᱜᱼᱟ᱾ ᱛᱚ ᱱᱚᱣᱟ ᱦᱩᱭᱩᱜ ᱠᱟᱱᱟ ᱚᱱᱟ ᱥᱟᱭᱤᱴ ᱫᱚ᱾ ᱟᱨ ᱛᱚ ᱟᱹᱰᱤᱜᱟᱱ ᱴᱮᱵ ᱠᱚᱧ ᱳᱯᱮᱱ ᱞᱮᱫ ᱛᱟᱦᱮᱱᱟ, ᱛᱚ ᱚᱱᱟ ᱠᱚ ᱠᱟᱹᱴᱤᱡ ᱤᱧ ᱥᱟᱭᱤᱰ ᱠᱟᱜ ᱠᱟᱱᱟ᱾ ᱛᱚ ᱴᱷᱤᱠ ᱜᱮᱭᱟ, ᱛᱚ ᱱᱚᱣᱟ ᱦᱩᱭᱩᱜ ᱠᱟᱱᱟ ᱱᱚᱣᱟ ᱥᱟᱭᱤᱴ᱾ ᱟᱨ ᱟᱵᱚ ᱫᱚ ᱵᱟᱵᱚᱱ ᱥᱟᱭᱤᱱ ᱤᱱ ᱟᱠᱟᱫᱼᱟ, ᱛᱚ ᱮᱱᱠᱷᱟᱱ ᱟᱵᱚ ᱱᱟᱣᱟ ᱛᱮ ᱥᱟᱭᱤᱱ ᱤᱱ ᱦᱩᱭᱩᱜ ᱛᱟᱵᱚᱱᱟ᱾ ᱛᱚ ᱤᱧ ᱪᱮᱫ ᱞᱮᱠᱟᱨᱮ ᱥᱟᱭᱤᱱ ᱤᱱ ᱤᱫᱤᱧ, ᱢᱟᱱᱮ ᱱᱟᱣᱟ ᱛᱮ ᱨᱮᱡᱤᱥᱴᱟᱨ ᱤᱫᱤᱧ, ᱚᱱᱟ ᱧᱮᱞ ᱯᱮ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱢᱟᱱᱮ ᱯᱷᱚᱨᱢ ᱯᱷᱤᱞᱟᱯ ᱨᱮᱱᱟᱜ ᱡᱚᱛᱚ ᱠᱤᱪᱷᱩ ᱤᱱᱯᱷᱚᱨᱢᱮᱥᱚᱱ ᱚᱞ ᱢᱮᱱᱟᱜᱼᱟ, ᱟᱨ ᱥᱴᱮᱯ ᱵᱟᱭ ᱥᱴᱮᱯ ᱚᱞ ᱢᱮᱱᱟᱜᱼᱟ ᱪᱮᱫ ᱞᱮᱠᱟᱨᱮ ᱯᱷᱚᱨᱢ ᱯᱷᱤᱞᱟᱯ ᱫᱟᱲᱮᱭᱟᱜᱼᱟ ᱵᱚᱱ᱾ ᱟᱨ ᱯᱷᱳᱴᱳ ᱠᱚᱦᱚᱸ 10 ᱠᱷᱚᱱ 200 KB ᱛᱮ ᱫᱚᱨᱠᱟᱨ, ᱟᱨ ᱥᱟᱭᱤᱱ ᱦᱚᱸ 4 KB ᱠᱷᱚᱱ 30 KB ᱢᱚᱫᱽᱫᱷᱮ ᱨᱮᱜᱮ ᱫᱚᱨᱠᱟᱨ᱾ ᱟᱨ ᱚᱱᱟ ᱯᱷᱳᱴᱳ ᱫᱚ ᱨᱤᱥᱮᱱᱴ ᱨᱮᱜᱮ ᱢᱟᱱᱮ ᱛᱩᱞᱟᱹᱣ ᱦᱩᱭ ᱠᱚᱜ ᱢᱟ᱾ ᱛᱚ ᱱᱚᱜᱼᱚ ᱱᱚᱝᱠᱟ, ᱛᱚ ᱱᱚᱰᱮ ᱚᱞ ᱟᱠᱟᱱᱟ, ᱛᱚ ᱱᱚᱰᱮ "I have downloaded the information" ᱡᱟᱦᱟᱸ ᱜᱮ ᱚᱞ ᱟᱠᱟᱱᱟ, ᱚᱱᱟ ᱨᱮᱵᱚᱱ ᱴᱤᱠᱟ᱾ ᱴᱤᱠ ᱠᱟᱛᱮ ᱟᱨ ᱫᱚᱥᱨᱟ ᱵᱷᱟᱜᱮ ᱴᱷᱤᱠ ᱯᱟᱲᱦᱟᱣ ᱠᱟᱛᱮ ᱟᱫᱚ ᱢᱟᱲᱟᱝ ᱥᱮᱱ ᱵᱚᱱ ᱞᱟᱦᱟᱜᱼᱟ᱾ ᱱᱚᱰᱮ ᱠᱞᱤᱠ ᱦᱤᱭᱟᱨ ᱴᱩ ᱯᱨᱚᱥᱮᱥ, ᱢᱟᱱᱮ ᱞᱟᱦᱟ ᱥᱮᱱ ᱵᱚᱱ ᱯᱨᱚᱥᱮᱥᱟ᱾ ᱱᱤᱛᱚᱜ ᱱᱚᱰᱮ ᱯᱮ ᱧᱮᱞ ᱫᱟᱲᱮᱭᱟᱜ ᱠᱟᱱᱟ, ᱱᱤᱛᱚᱜ ᱱᱚᱰᱮ ᱯᱟᱨᱥᱚᱱᱟᱞ ᱰᱤᱴᱮᱞᱥ ᱠᱚᱭ ᱠᱟᱫᱟᱭ, ᱛᱚ ᱚᱱᱟ ᱠᱚᱵᱚᱱ ᱯᱮᱨᱮᱡᱼᱟ᱾ ᱡᱟᱦᱟᱸ ᱞᱮᱠᱟ ᱠᱮᱱᱰᱤᱰᱮᱴᱥ ᱱᱮᱢ, ᱢᱟᱱᱮ ᱡᱟᱦᱟᱸᱭ ᱟᱵᱚ ᱢᱟᱱᱮ ᱮᱠᱡᱟᱢ ᱵᱚᱱ ᱮᱢᱟ, ᱟᱵᱚᱣᱟᱜ ᱧᱩᱛᱩᱢ ᱠᱚ ᱟᱨ ᱵᱟᱵᱟ ᱛᱤᱠᱤᱱᱟᱜ ᱟᱨ ᱟᱭᱳ ᱛᱤᱠᱤᱱᱟᱜ, ᱟᱨ ᱚᱱᱠᱟᱜᱮ ᱢᱟᱱᱮ ᱰᱮᱴ ᱚᱯᱷ ᱵᱟᱨᱛᱷ ᱠᱚ ᱮᱢ ᱞᱟᱜᱟᱜᱼᱟ, ᱟᱨ ᱡᱮᱱᱰᱟᱨ ᱠᱚᱦᱚᱸ ᱮᱢ ᱞᱟᱜᱟᱜᱼᱟ᱾ ᱚᱸᱰᱮ ᱡᱟᱦᱟᱸ ᱚᱯᱥᱮᱱ ᱠᱚ ᱛᱟᱦᱮᱱᱟ, ᱚᱱᱟ ᱠᱚ ᱠᱚᱨᱟᱣ ᱦᱩᱭᱩᱜᱼᱟ᱾ ᱛᱚ ᱚᱱᱟ ᱫᱚ ᱟᱹᱰᱤ ᱟᱱᱟᱴ ᱡᱤᱱᱤᱥ ᱫᱚ ᱵᱟᱝ ᱠᱟᱱᱟ, ᱛᱚ ᱟᱹᱰᱤ ᱥᱚᱦᱚᱡᱽ ᱛᱮ ᱦᱩᱭᱩᱜᱼᱟ᱾ ᱛᱚ ᱡᱟᱦᱟᱸ ᱞᱮᱠᱟ ᱥᱠᱨᱤᱱ ᱨᱮᱯᱮ ᱧᱮᱞᱮᱜᱼᱟ, ᱛᱚ ᱤᱧ ᱱᱚᱝᱠᱟ ᱯᱷᱤᱞᱟᱯ ᱤᱫᱤᱭᱮᱫ ᱛᱤᱧ, ᱢᱟᱱᱮ ᱰᱮᱴ ᱚᱯᱷ ᱵᱟᱨᱛᱷ ᱠᱚ, ᱡᱮᱱᱰᱟᱨ ᱠᱚ ᱚᱱᱠᱟ ᱜᱮ᱾ ᱛᱚ ᱟᱨ ᱱᱚᱰᱮ ᱟᱭᱰᱮᱱᱴᱤᱴᱤ ᱯᱨᱩᱯᱷ ᱵᱟᱠᱷᱨᱟ ᱨᱮᱱᱟᱜ ᱚᱯᱥᱮᱱ ᱦᱚᱸ ᱢᱮᱱᱟᱜ ᱜᱮᱭᱟ᱾ ᱟᱭᱰᱮᱱᱴᱤᱴᱤ ᱴᱟᱭᱤᱯ ᱨᱮ ᱢᱮᱱᱟᱜᱼᱟ, ᱡᱮᱢᱚᱱ ᱠᱤ PAN card, voter ID card, passport, ration card, bank passbook, driving licence, ᱭᱟ ᱢᱟᱱᱮ ᱜᱚᱵᱷᱢᱮᱱᱴᱟᱜ ᱡᱟᱦᱟᱸ ᱜᱮ ᱟᱭᱰᱮᱱᱴᱤᱴᱤ ᱠᱟᱨᱰ ᱛᱟᱦᱮᱱᱟ, ᱚᱱᱟ ᱮᱢ ᱞᱟᱜᱟᱜᱼᱟ᱾ ᱛᱚ ᱤᱧ ᱫᱚ ᱱᱚᱰᱮ ᱯᱟᱱ ᱠᱟᱨᱰ ᱤᱧ ᱮᱢ ᱟᱠᱟᱫᱟ ᱟᱨ ᱯᱟᱱ ᱠᱟᱨᱰ ᱨᱮᱱᱟᱜ ᱱᱟᱢᱵᱟᱨ ᱢᱟᱱᱮ ᱞᱟᱜᱟᱣ ᱟᱠᱟᱱᱟ᱾ ᱟᱨ ᱡᱩᱫᱤ ᱡᱟᱦᱟᱸᱭ ᱴᱷᱮᱱ ᱵᱷᱳᱴᱟᱨ ID card ᱛᱟᱦᱮᱱᱟ, ᱛᱚ ᱵᱷᱳᱴᱟᱨ ID card ᱨᱮᱱᱟᱜ ᱱᱟᱢᱵᱟᱨ ᱮᱢ ᱦᱩᱭ ᱫᱟᱲᱮᱭᱟᱜᱼᱟ᱾ ᱱᱚᱰᱮ ᱠᱚᱱᱴᱟᱠᱴ ᱰᱤᱴᱮᱞᱥ ᱮ ᱠᱷᱚᱡᱽ ᱠᱟᱫᱟ᱾ ᱠᱚᱱᱴᱟᱠᱴ ᱰᱤᱴᱮᱞᱥ ᱨᱮᱫᱚ ᱮᱰᱨᱮᱥ ᱚᱞ ᱦᱩᱭᱩᱜᱼᱟ, ᱢᱟᱱᱮ ᱟᱵᱚᱣᱟᱜ ᱱᱤᱡᱮᱨᱟᱜ ᱮᱰᱨᱮᱥ ᱟᱨ ᱯᱤᱱ ᱠᱳᱰ ᱵᱷᱟᱜᱮ ᱴᱷᱤᱠ ᱵᱚᱱ ᱚᱞᱟ᱾ ᱟᱨ ᱚᱸᱰᱮ ᱢᱤᱫᱴᱮᱱ ᱞᱟᱥᱴ ᱨᱮ ᱢᱤᱫᱴᱮᱱ ᱛᱟᱦᱮᱱᱟ ᱚᱯᱥᱮᱱ ᱡᱮ ᱟᱡ ᱢᱟᱱᱮ ᱱᱚᱣᱟ ᱫᱚ ᱯᱟᱨᱢᱟᱱᱮᱱᱴ ᱮᱰᱨᱮᱥ ᱞᱮᱠᱟ ᱦᱚᱸᱢ ᱫᱚᱦᱚ ᱫᱟᱲᱮᱭᱟᱜᱼᱟ, ᱛᱚ ᱚᱸᱰᱮ ᱴᱤᱠ ᱦᱚᱸᱯᱮ ᱢᱟᱨᱟᱣ ᱫᱟᱲᱮᱭᱟᱜᱼᱟ᱾ ᱛᱚ ᱟᱨ ᱯᱤᱱ ᱠᱳᱰ ᱦᱚᱸ ᱵᱮᱥ ᱠᱚᱡ ᱛᱮ ᱯᱮ ᱮᱢᱟ, ᱡᱮᱢᱚᱱ ᱟᱞᱚ ᱵᱷᱩᱞᱩᱜ ᱢᱟ᱾ ᱟᱨ ᱱᱚᱰᱮ ᱤᱢᱮᱞ ᱮᱰᱨᱮᱥ ᱦᱚᱸᱯᱮ ᱮᱢᱟ, ᱟᱨ ᱱᱟᱢᱵᱟᱨ ᱦᱚᱸ ᱮᱢ, ᱢᱟᱱᱮ ᱮᱢ ᱛᱮᱜᱮ ᱦᱩᱭᱩᱜᱼᱟ, ᱪᱮᱫᱟᱜ ᱥᱮ ᱱᱟᱢᱵᱟᱨ ᱟᱨ ᱤᱢᱮᱞ ᱨᱮᱠᱚ ᱚᱱᱟ ᱠᱚ ᱵᱷᱮᱨᱤᱯᱷᱟᱭᱟᱠᱚ᱾ ᱟᱨ ᱱᱟᱢᱵᱟᱨ ᱨᱮᱦᱚᱸ ᱢᱮᱥᱮᱡᱽ ᱦᱤᱡᱩᱜᱼᱟ ᱟᱨ ᱤᱢᱮᱞ ᱨᱮᱦᱚᱸ ᱢᱮᱥᱮᱡᱽ ᱦᱤᱡᱩᱜᱼᱟ ᱡᱮ ᱠᱚᱱᱯᱷᱟᱨᱢᱮᱥᱚᱱ ᱡᱮ ᱱᱚᱣᱟ ᱮᱯᱞᱤᱠᱮᱥᱚᱱ ᱯᱷᱚᱨᱢ ᱫᱚ ᱥᱟᱠᱥᱮᱥᱯᱷᱩᱞ ᱟᱠᱟᱱᱟ ᱢᱮᱱᱛᱮ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱢᱤᱫᱴᱮᱡ ᱯᱟᱥᱣᱟᱨᱰ ᱦᱚᱸ ᱢᱤᱫᱴᱮᱡ ᱵᱮᱱᱟᱣ ᱦᱩᱭᱩᱜᱼᱟ᱾ ᱛᱚ ᱟᱠᱚ ᱡᱟᱦᱟᱸ ᱞᱮᱠᱟ ᱠᱚ ᱞᱟᱹᱭ ᱠᱟᱫᱟ ᱡᱮ ᱯᱟᱸᱪᱴᱤ ᱨᱩᱞ ᱡᱟᱦᱟᱸ ᱢᱮᱱᱟᱜᱼᱟ, ᱚᱱᱠᱟ ᱦᱤᱥᱟᱹᱵ ᱛᱮ ᱱᱚᱰᱮ ᱯᱟᱥᱣᱟᱨᱰ ᱵᱮᱱᱟᱣ ᱦᱩᱭᱩᱜᱼᱟ᱾ ᱛᱚ ᱚᱱᱠᱟᱜᱮ ᱟᱨ ᱢᱤᱫᱴᱮᱡ ᱥᱤᱠᱩᱨᱤᱴᱤ ᱟᱱᱥᱟᱨ ᱢᱤᱫᱴᱮᱡ ᱠᱚᱥᱪᱮᱱ ᱛᱟᱦᱮᱱᱟ, ᱛᱚ ᱚᱱᱟ ᱨᱮᱱᱟᱜ ᱟᱱᱥᱟᱨ ᱦᱚᱸ ᱮᱢ ᱞᱟᱜᱟᱜᱼᱟ᱾ ᱪᱮᱫᱟᱜ ᱥᱮ ᱡᱩᱫᱤ ᱯᱟᱥᱣᱟᱨᱰ ᱠᱚᱵᱚᱱ ᱦᱤᱲᱤᱧ ᱠᱟᱜ ᱠᱷᱟᱱ, ᱚᱱᱟ ᱟᱱᱥᱟᱨ ᱛᱮᱜᱮ ᱟᱵᱚ ᱫᱩᱥᱨᱟᱹ ᱛᱮ ᱠᱷᱩᱞᱟᱹᱣ ᱫᱟᱲᱮᱭᱟᱜᱼᱟ ᱵᱚᱱ᱾ ᱛᱚ ᱱᱚᱰᱮ ᱥᱤᱠᱩᱨᱤᱴᱤ ᱯᱤᱱ ᱮᱢ ᱠᱟᱛᱮ ᱟᱨ ᱫᱩᱥᱨᱟᱹ ᱪᱮᱠ ᱠᱟᱛᱮ ᱟᱫᱚ ᱵᱚᱱ ᱢᱟᱲᱟᱝ ᱥᱮᱱ ᱵᱚᱱ ᱞᱟᱦᱟᱜᱼᱟ᱾ ᱛᱚ ᱱᱚᱰᱮ ᱦᱩᱭᱱᱟ ᱡᱚᱛᱚ ᱠᱤᱪᱷᱩ᱾ ᱟᱨ ᱱᱚᱰᱮ ᱡᱟᱦᱟᱸ ᱞᱮᱠᱟ ᱥᱠᱨᱤᱱ ᱨᱮᱯᱮ ᱧᱮᱞᱮᱫᱼᱟ, ᱚᱱᱠᱟ ᱜᱮᱯᱮ ᱠᱚᱨᱟᱣ ᱤᱫᱤᱭᱟ᱾ ᱟᱨ ᱱᱚᱰᱮ ᱥᱟᱵᱢᱤᱴ ᱫᱟ ᱥᱮᱱᱰ OTP, ᱢᱟᱱᱮ ᱱᱚᱣᱟ ᱵᱷᱮᱨᱤᱯᱷᱟᱭ ᱞᱮᱠᱟ ᱢᱤᱫᱴᱮᱱ ᱱᱟᱢᱵᱟᱨ ᱨᱮ ᱢᱤᱫᱴᱮᱱ OTP ᱦᱤᱡᱩᱜᱼᱟ, ᱚᱱᱟ OTP ᱱᱚᱰᱮ ᱮᱢ ᱦᱩᱭᱩᱜᱼᱟ᱾ ᱤᱱᱟᱹ ᱯᱚᱨᱮ ᱥᱟᱵᱢᱤᱴ ᱨᱮᱡᱤᱥᱴᱨᱮᱥᱚᱱ ᱯᱷᱚᱨᱢ᱾ ᱛᱚ ᱱᱤᱛᱚᱜ ᱫᱚ ᱨᱮᱡᱤᱥᱴᱨᱮᱥᱚᱱ ᱯᱷᱚᱨᱢ ᱥᱟᱵᱢᱤᱴ ᱟᱠᱟᱱᱟ᱾ ᱟᱨ ᱱᱚᱝᱠᱟ ᱢᱮᱥᱮᱡᱽ ᱦᱤᱡᱩᱜᱼᱟ ᱱᱟᱢᱵᱟᱨ ᱨᱮ ᱡᱮ ᱱᱚᱝᱠᱟ ᱮᱯᱞᱤᱠᱮᱥᱚᱱ ᱯᱷᱚᱨᱢ ᱢᱤᱫᱴᱮᱱ ᱱᱟᱢᱵᱟᱨ ᱦᱤᱡᱩᱜᱼᱟ᱾ ᱛᱚ ᱤᱱᱟᱹ ᱯᱚᱨᱮ ᱦᱩᱭᱱᱟ᱾ ᱛᱚ ᱟᱨ ᱠᱤᱪᱷᱩ ᱰᱤᱴᱮᱞᱥ ᱠᱚ ᱮᱢ ᱞᱟᱹᱜᱤᱫ ᱟᱨᱦᱚᱸ ᱢᱟᱱᱮ ᱠᱤᱪᱷᱩ ᱤᱭᱟᱹ ᱠᱚ ᱢᱮᱱᱟᱜᱼᱟ, ᱥᱴᱮᱯ ᱠᱚ ᱢᱮᱱᱟᱜᱼᱟ, ᱚᱱᱟ ᱠᱚ ᱠᱚᱨᱟᱣ ᱦᱩᱭᱩᱜᱼᱟ᱾ ᱡᱮᱢᱚᱱ ᱠᱤ ᱱᱮᱥᱱᱟᱞᱤᱴᱤ, ᱠᱮᱴᱮᱜᱚᱨᱤ ᱟᱨ PWD ᱥᱮ ᱵᱟᱝᱜᱮ, ᱚᱱᱟ ᱠᱚ ᱠᱤᱪᱷᱩ ᱠᱚᱨᱟᱣ ᱦᱩᱭᱩᱜᱼᱟ᱾ ᱟᱨ ᱯᱮᱨᱮᱱᱴᱥ ᱟᱜ ᱤᱱᱠᱚᱢ ᱦᱚᱸ ᱛᱤᱱᱟᱹᱜ ᱢᱟᱱᱮ ᱢᱮᱱᱟᱜᱼᱟ, ᱚᱱᱟ ᱠᱚ ᱮᱢ ᱦᱩᱭᱩᱜᱼᱟ, ᱚᱯᱥᱮᱱ ᱛᱟᱦᱮᱱᱟ᱾ ᱟᱨ ᱢᱟᱭᱱᱚᱨᱤᱴᱤ ᱠᱚᱢᱤᱭᱩᱱᱤᱴᱤ ᱨᱮᱱ ᱠᱟᱱᱟᱢ ᱥᱮ ᱵᱟᱝᱟ, ᱛᱚ ᱚᱱᱟ ᱠᱚ᱾ ᱟᱨ ᱡᱟᱦᱟᱸ ᱪᱮᱛᱟᱱ ᱨᱮ, ᱡᱟᱦᱟᱸ ᱴᱚᱯᱤᱠ ᱪᱮᱛᱟᱱ ᱨᱮ ᱠᱤ ᱡᱟᱦᱟᱸ ᱥᱟᱵᱡᱮᱠᱴ ᱪᱮᱛᱟᱱ ᱨᱮ ᱟᱵᱚ ᱮᱠᱡᱟᱢ ᱵᱚᱱ ᱮᱢᱟ, ᱱᱮᱴ ᱮᱠᱡᱟᱢ, ᱛᱚ ᱚᱱᱟ ᱥᱟᱵᱡᱮᱠᱴ ᱢᱟ ᱮᱠᱫᱚᱢ ᱜᱮ ᱤᱭᱟᱹ ᱦᱩᱭᱩᱜᱼᱟ, ᱪᱩᱡᱽ ᱦᱩᱭᱩᱜᱼᱟ᱾ ᱛᱚ ᱚᱱᱠᱟᱜᱮ᱾ ᱟᱨ ᱱᱤᱛᱚᱜ ᱯᱷᱚᱨᱢ ᱵᱚᱱ ᱯᱷᱤᱞᱟᱯᱟ, ᱛᱚᱠᱷᱚᱱ ᱫᱩᱥᱨᱟᱹ ᱧᱮᱞ ᱠᱟᱛᱮ ᱞᱟᱦᱟ ᱥᱮᱫ ᱵᱚᱱ ᱯᱨᱚᱥᱮᱥᱟ᱾ ᱟᱫᱷᱟᱨ ᱠᱟᱨᱰ ᱵᱟᱠᱷᱨᱟ ᱦᱚᱸ ᱠᱷᱚᱡᱽ ᱞᱮᱫ ᱜᱮᱭᱟ, ᱟᱫᱚ ᱤᱧ ᱫᱚ ᱟᱫᱷᱟᱨ ᱠᱟᱨᱰ ᱫᱚ ᱵᱟᱹᱧ ᱮᱢ ᱞᱮᱫᱟ᱾ ᱟᱨ ᱱᱤᱛᱚᱜ ᱫᱚ ᱮᱠᱡᱟᱢ ᱮᱱᱰ ᱥᱮᱱᱴᱟᱨ ᱰᱤᱴᱮᱞᱥ ᱵᱟᱠᱷᱨᱟ ᱮᱢ ᱦᱩᱭᱩᱜᱼᱟ᱾ ᱚᱸᱰᱮ ᱚᱯᱥᱮᱱ ᱵᱟᱨᱭᱟ ᱛᱟᱦᱮᱱᱟ ᱡᱮ ᱪᱮᱫ ᱞᱟᱹᱜᱤᱫ ᱵᱚᱱ ᱟᱯᱞᱟᱭᱟ, ᱢᱟᱱᱮ ᱠᱤ ᱟᱥᱤᱥᱴᱮᱱᱴ ᱯᱨᱚᱯᱷᱮᱥᱚᱨ ᱭᱟ JRF plus assistant professor ᱞᱟᱹᱜᱤᱫ᱾ ᱛᱚ ᱤᱧ ᱫᱚ JRF plus assistant professor ᱞᱟᱹᱜᱤᱫ ᱜᱤᱧ ᱮᱢ ᱠᱮᱫᱟ᱾ ᱟᱨ ᱱᱤᱛᱚᱜ ᱱᱚᱰᱮ ᱮᱠᱡᱟᱢ ᱥᱮᱱᱴᱟᱨ, ᱢᱟᱱᱮ ᱡᱟᱦᱟᱸ ᱞᱮᱠᱟ ᱟᱯᱱᱟ ᱢᱟᱱᱮ ᱥᱩᱵᱤᱫᱷᱟ ᱦᱩᱭᱩᱜᱼᱟ, ᱚᱱᱠᱟ ᱜᱮ ᱮᱢ ᱦᱩᱭᱩᱜᱼᱟ᱾ ᱩᱲᱤᱥᱥᱟ ᱠᱷᱚᱱ, ᱟᱫᱚ ᱤᱧ ᱫᱚ ᱩᱲᱤᱥᱥᱟ, ᱡᱷᱟᱲᱠᱷᱚᱸᱰ, ᱵᱤᱦᱟᱨ ᱚᱯᱥᱮᱱ ᱛᱟᱦᱮᱸ ᱠᱟᱱᱟ, ᱛᱚ ᱱᱚᱣᱟ ᱯᱮᱭᱟᱴᱟᱜ ᱤᱭᱟᱹ ᱠᱷᱚᱱ ᱜᱮ, ᱢᱟᱱᱮ ᱥᱴᱮᱴ ᱠᱷᱚᱱ ᱜᱮ ᱪᱩᱡᱽ ᱦᱩᱭ ᱟᱹᱫᱤᱧᱟ᱾ ᱟᱨ ᱱᱤᱛᱚᱜ ᱫᱚ ᱢᱮᱱᱟᱜᱼᱟ ᱵᱟᱵᱟ ᱟᱨ ᱟᱭᱳ ᱛᱟᱹᱠᱤᱱᱟᱜ ᱢᱟᱱᱮ ᱚᱠᱩᱯᱮᱥᱚᱱ ᱟᱨ ᱠᱳᱣᱟᱞᱤᱯᱷᱤᱠᱮᱥᱚᱱ ᱚᱯᱥᱮᱱ ᱦᱤᱡᱩᱜᱼᱟ, ᱟᱨ ᱚᱱᱟ ᱚᱯᱥᱮᱱ ᱮᱢ ᱦᱩᱭᱩᱜᱼᱟ᱾ ᱤᱱᱟᱹ ᱯᱚᱨᱮ ᱥᱤᱠᱩᱨᱤᱴᱤ ᱯᱤᱱ ᱚᱞ ᱠᱟᱛᱮ ᱞᱟᱦᱟ ᱥᱮᱱ ᱯᱨᱚᱥᱮᱥ ᱦᱩᱭᱩᱜᱼᱟ᱾ ᱱᱤᱛᱚᱜ ᱫᱚ ᱢᱮᱱᱟᱜᱼᱟ ᱠᱳᱣᱟᱞᱤᱯᱷᱤᱠᱮᱥᱚᱱ ᱰᱤᱴᱮᱞᱥ, ᱢᱟᱱᱮ ᱱᱤᱡᱮᱨᱟᱜ ᱠᱳᱣᱟᱞᱤᱯᱷᱤᱠᱮᱥᱚᱱ ᱰᱤᱴᱮᱞᱥ ᱪᱮᱫ ᱠᱟᱱᱟ᱾ ᱛᱚ ᱢᱟᱱᱮ ᱱᱤᱛᱚᱜ ᱚᱱᱟ ᱯᱳᱥᱴ ᱜᱨᱮᱡᱩᱭᱮᱴ ᱵᱟᱠᱷᱨᱟ ᱱᱚᱣᱟ ᱱᱮᱴ ᱮᱠᱡᱟᱢ ᱦᱩᱭᱩᱜ ᱠᱟᱱᱟ ᱥᱮ, ᱮᱱᱠᱷᱟᱱ ᱫᱚ ᱚᱱᱟᱴᱟᱜ ᱢᱟᱱᱮ ᱤᱧᱟᱹᱜ ᱯᱳᱥᱴ ᱜᱨᱮᱡᱩᱭᱮᱴ ᱵᱟᱝ ᱠᱚᱢᱯᱞᱤᱴ ᱟᱠᱟᱱᱟ, ᱛᱚ ᱤᱧᱟᱹᱜ ᱫᱚ ᱪᱟᱹᱞᱩᱜ ᱠᱟᱱ ᱜᱮᱭᱟ, ᱛᱚ ᱟᱯᱮᱭᱟᱨᱤᱝ ᱜᱮ᱾ ᱟᱨ ᱱᱚᱜᱼᱚ ᱱᱚᱝᱠᱟ ᱯᱷᱤᱞᱟᱯ ᱦᱩᱭᱩᱜᱼᱟ᱾ ᱟᱨ ᱱᱚᱰᱮ ᱛᱟᱦᱮᱸ ᱠᱟᱱᱟ ᱡᱮ ᱚᱠᱟᱴᱟᱜ ᱢᱟᱱᱮ ᱤᱭᱩᱱᱤᱵᱷᱟᱨᱥᱤᱴᱤ ᱠᱷᱚᱱ ᱢᱟᱱᱮᱢ ᱯᱟᱲᱦᱟᱜ ᱠᱟᱱᱟ, ᱛᱚ ᱱᱚᱰᱮ ᱤᱧ ᱡᱟᱦᱟᱸ ᱤᱭᱩᱱᱤᱵᱷᱟᱨᱥᱤᱴᱤ ᱨᱤᱧ ᱯᱟᱲᱦᱟᱜ ᱠᱟᱱᱟ, ᱚᱱᱟ ᱨᱮᱱᱟᱜ ᱚᱯᱥᱮᱱ ᱵᱟᱝ ᱛᱟᱦᱮᱸ ᱠᱟᱱᱟ᱾ ᱛᱚ ᱚᱱᱟ ᱫᱚ ᱟᱫᱟᱨᱥ ᱪᱟᱞᱟᱣ ᱠᱟᱛᱮ ᱜᱮ, ᱟᱨ ᱚᱸᱰᱮ ᱢᱟᱱᱮ ᱤᱭᱩᱱᱤᱵᱷᱟᱨᱥᱤᱴᱤ ᱨᱮᱱᱟᱜ ᱧᱩᱛᱩᱢᱤᱧ ᱚᱞ ᱠᱮᱫᱟ, ᱵᱤᱥᱥᱚ ᱵᱷᱟᱨᱚᱛᱤ ᱤᱭᱩᱱᱤᱵᱷᱟᱨᱥᱤᱴᱤ ᱢᱮᱱᱛᱮ᱾ ᱛᱚ ᱚᱱᱠᱟᱜᱮ, ᱛᱚ ᱱᱤᱭᱟᱹ ᱯᱚᱨᱮ ᱟᱨᱦᱚᱸ ᱚᱱᱠᱟᱜᱮ ᱥᱤᱠᱩᱨᱤᱴᱤ ᱯᱤᱱ ᱠᱞᱤᱠ, ᱢᱟᱱᱮ ᱚᱞ ᱠᱟᱛᱮ ᱜᱮ ᱟᱨᱦᱚᱸ ᱞᱟᱦᱟ ᱥᱮᱱ ᱪᱟᱞᱟᱣ ᱦᱩᱭᱩᱜᱼᱟ᱾ ᱛᱚ ᱱᱤᱛᱚᱜ ᱫᱚ ᱦᱤᱡᱩᱜ ᱠᱟᱱᱟ ᱮᱰᱤᱥᱚᱱᱟᱞ ᱰᱤᱴᱮᱞᱥ, ᱢᱟᱱᱮ ᱟᱨ ᱡᱟᱦᱟᱱᱟᱜ ᱰᱤᱴᱮᱞᱥ ᱠᱚ ᱛᱟᱦᱮᱱᱟ᱾ ᱛᱚ ᱚᱱᱠᱟᱜᱮ ᱱᱚᱰᱮ PhD, MPhil ᱵᱟᱠᱷᱨᱟ ᱠᱩᱞᱤ ᱠᱟᱱ ᱛᱟᱦᱮᱱᱟᱠᱚ, ᱛᱚ ᱤᱧᱟᱹᱜ ᱫᱚ ᱚᱱᱟ ᱫᱚ ᱵᱟᱝ ᱢᱮᱱᱟᱜᱼᱟ, ᱛᱚ ᱵᱟᱹᱱᱩᱜ ᱟᱱᱟ᱾ ᱛᱚ ᱚᱱᱟ ᱵᱟᱠᱷᱨᱟ ᱫᱚ ᱤᱧᱟᱹᱜ ᱱᱳ ᱜᱮ ᱛᱟᱦᱮᱸ ᱠᱟᱱᱟ᱾ ᱟᱨ ᱤᱱᱟᱹ ᱯᱚᱨᱮ ᱰᱚᱠᱩᱢᱮᱱᱴ ᱟᱯᱞᱳᱰ, ᱢᱟᱱᱮ ᱯᱷᱳᱴᱳ ᱟᱨ ᱥᱤᱜᱽᱱᱮᱪᱟᱨ᱾ ᱛᱚ ᱱᱚᱰᱮ ᱯᱷᱳᱴᱳ ᱦᱚᱸ ᱚᱱᱠᱟᱜᱮ ᱢᱟᱱᱮ ᱤᱧᱟᱹᱜ ᱯᱷᱟᱭᱤᱞ ᱠᱷᱚᱱ ᱜᱮ ᱟᱯᱞᱳᱰ ᱠᱤᱫᱟᱹᱧ᱾ ᱟᱫᱚ ᱱᱚᱝᱠᱟ ᱠᱟᱹᱴᱤᱡ ᱮᱰᱡᱟᱥᱴᱢᱮᱱᱴ ᱦᱩᱭᱩᱜᱼᱟ᱾ ᱟᱨ ᱛᱟᱨᱯᱚᱨᱮ ᱢᱟᱱᱮ ᱟᱯᱞᱳᱰ ᱥᱟᱠᱥᱮᱥᱯᱷᱩᱞᱤ ᱢᱮᱱᱛᱮ ᱚᱸᱰᱮ ᱳᱠᱮ ᱠᱚ ᱠᱞᱤᱠ ᱦᱩᱭᱩᱜᱼᱟ᱾ ᱚᱱᱠᱟᱜᱮ ᱥᱟᱭᱤᱱ ᱦᱚᱸ ᱚᱱᱠᱟᱜᱮ ᱮᱰᱡᱟᱥᱴ ᱠᱟᱛᱮ ᱠᱞᱤᱠ ᱦᱩᱭᱩᱜᱼᱟ᱾ ᱛᱚ ᱱᱚᱣᱟ ᱫᱚ ᱦᱩᱭᱱᱟ, ᱤᱧᱟᱹᱜ ᱰᱚᱠᱩᱢᱮᱱᱴ ᱟᱯᱞᱳᱰ ᱦᱩᱭᱱᱟ᱾ ᱱᱤᱛᱚᱜ ᱫᱚ ᱞᱟᱥᱴ ᱨᱮ ᱵᱟᱹᱠᱤ ᱛᱟᱦᱮᱸᱭᱮᱱᱟ ᱯᱮᱢᱮᱱᱴ ᱵᱟᱠᱷᱨᱟ ᱜᱮ᱾ ᱛᱚ ᱯᱷᱟᱭᱱᱟᱞ ᱥᱟᱵᱢᱤᱴ ᱢᱮᱱᱛᱮ, ᱢᱟᱱᱮ, ᱟᱨ ᱦᱮᱸ, ᱚᱱᱟ ᱢᱟᱲᱟᱝ ᱠᱟᱹᱴᱤᱡ, ᱢᱟᱱᱮ, ᱦᱤᱡᱩᱜᱼᱟ, ᱡᱟᱦᱟᱸ ᱠᱤ, ᱢᱟᱱᱮ, ᱰᱤᱴᱮᱞᱥ ᱠᱚ ᱧᱮᱞ ᱠᱟᱛᱮ ᱯᱷᱟᱭᱱᱟᱞ ᱥᱟᱵᱢᱤᱴ ᱵᱟᱠᱷᱨᱟ᱾ ᱟᱨ ᱡᱩᱫᱤ ᱚᱠᱟ ᱠᱚᱨᱮ ᱢᱤᱥᱴᱮᱠᱚᱜ ᱠᱷᱟᱱ ᱫᱚ ᱚᱸᱰᱮ ᱛᱟᱦᱮᱱᱟ ᱮᱰᱤᱴ ᱵᱟᱠᱷᱨᱟ᱾ ᱛᱚ, ᱚᱱᱟᱜᱮ᱾ ᱛᱚ, ᱱᱤᱛᱚᱜ ᱛᱟᱞᱟᱨᱮ ᱟᱨᱦᱚᱸ ᱤᱢᱮᱞ ᱵᱷᱮᱨᱤᱯᱷᱟᱭ ᱵᱟᱠᱷᱨᱟ ᱦᱚᱸ OTP ᱦᱤᱡᱩᱜᱼᱟ, ᱚᱱᱟ ᱠᱚ ᱠᱞᱤᱠ ᱦᱩᱭᱩᱜᱼᱟ, ᱤᱱᱟᱹ ᱯᱚᱨᱮ ᱜᱮ ᱯᱮᱢᱮᱱᱴ ᱨᱮᱱᱟᱜ ᱚᱯᱥᱮᱱ ᱫᱚ ᱦᱤᱡᱩᱜᱼᱟ᱾ ᱛᱚ, ᱱᱤᱛᱚᱜ ᱯᱮᱢᱮᱱᱴ ᱨᱮᱱᱟᱜ ᱚᱯᱥᱮᱱ ᱦᱮᱡ ᱟᱠᱟᱱ ᱛᱤᱧᱟ᱾ ᱨᱮᱱᱟᱜ ᱚᱯᱥᱮᱱ ᱛᱟᱦᱮᱱᱟ ᱡᱮ ᱱᱮᱴ ᱵᱮᱝᱠᱤᱝ, ᱰᱮᱵᱤᱴ ᱠᱟᱨᱰ ᱭᱟ ᱠᱨᱮᱰᱤᱴ ᱠᱟᱨᱰ ᱭᱟ UPI ᱛᱮ᱾ ᱛᱚ, ᱤᱧ ᱫᱚ UPI ᱛᱮᱜᱮ ᱜᱤᱧ ᱯᱮᱢᱮᱱᱴ ᱠᱤᱫᱟᱹᱧ᱾ ᱛᱚ, ᱱᱚᱰᱮ ᱥᱟᱠᱥᱮᱥᱯᱷᱩᱞ ᱢᱮᱱᱛᱮ ᱦᱩᱭ ᱠᱟᱱ ᱛᱤᱧᱟ, ᱱᱚᱰᱮ ᱮᱠᱟᱣᱩᱱᱴ ᱠᱷᱚᱱ ᱠᱟᱹᱴᱤ ᱠᱟᱱ ᱛᱤᱧᱟ᱾ ᱟᱨ ᱱᱤᱛᱚᱜ ᱟᱨ ᱢᱤᱫᱴᱮᱱ ᱯᱷᱳᱱ ᱠᱷᱚᱱᱤᱧ ᱧᱮᱞ ᱮᱫᱟ ᱡᱮ ᱤᱧᱟᱹᱜ ᱦᱩᱭ ᱠᱟᱱ ᱛᱤᱧᱟ ᱥᱮ ᱵᱟᱝᱟ, ᱪᱮᱫᱟᱜ ᱥᱮ ᱤᱧᱟᱹᱜ ᱯᱷᱳᱱ ᱨᱮ ᱵᱟᱭ ᱥᱳᱭᱮᱫ ᱛᱟᱦᱮᱱᱟ᱾ ᱛᱚ, ᱚᱱᱟ ᱫᱚ ᱟᱨ ᱢᱤᱫᱴᱮᱱ ᱯᱷᱳᱱ ᱠᱷᱚᱱᱤᱧ ᱧᱮᱞ ᱮᱫᱟ᱾ ᱛᱚ, ᱚᱱᱟᱜᱮ, ᱛᱚ, ᱱᱚᱰᱮ ᱦᱮᱸ, ᱧᱮᱞ ᱯᱮ, ᱱᱚᱰᱮ ᱯᱮᱢᱮᱱᱴ ᱦᱩᱭ ᱠᱟᱱ ᱛᱤᱧᱟ ᱟᱨ ᱱᱚᱜᱼᱚᱭ ᱛᱟᱨᱟ ᱤᱧᱟᱹᱜ ᱟᱯᱞᱤᱠᱮᱥᱚᱱ ᱯᱷᱚᱨᱢ ᱯᱷᱟᱭᱱᱟᱞᱤ᱾ ᱱᱤᱛᱚᱜ ᱤᱧᱟᱹᱜ ᱱᱮᱴ ᱨᱮᱱᱟᱜ ᱯᱷᱚᱨᱢ ᱯᱷᱤᱞᱟᱯ ᱫᱚ ᱦᱩᱭ ᱠᱟᱱᱟ᱾ ᱱᱚᱣᱟ ᱵᱷᱤᱰᱤᱭᱳ ᱫᱟᱨᱟᱭ ᱛᱮ ᱡᱩᱫᱤ ᱱᱟᱥᱮᱱᱟᱜ ᱨᱮᱦᱚᱸ ᱜᱚᱲᱚ ᱯᱮ ᱧᱟᱢ ᱟᱠᱟᱫᱼᱟ, ᱛᱟᱦᱚᱞᱮ ᱵᱷᱤᱰᱤᱭᱳ ᱞᱟᱭᱤᱠ ᱯᱮ ᱟᱨ ᱟᱯᱮ ᱨᱮᱱ ᱜᱟᱛᱮ ᱠᱚ ᱥᱟᱶ ᱟᱨ ᱡᱟᱦᱟᱸᱭ ᱠᱚ ᱱᱤᱛᱚᱜ ᱫᱷᱟᱹᱵᱤᱡ ᱟᱹᱣᱨᱤ ᱠᱚ ᱯᱷᱤᱞᱟᱯᱟ, ᱩᱱᱠᱩ ᱥᱟᱶ ᱥᱮᱭᱟᱨ ᱯᱮ᱾ ᱟᱨ ᱵᱷᱤᱰᱤᱭᱳ ᱪᱮᱫ ᱞᱮᱠᱟ ᱦᱩᱭ ᱠᱟᱱᱟ, ᱚᱱᱟ ᱦᱚᱸ ᱠᱚᱢᱮᱱᱴ ᱨᱮ ᱞᱟᱹᱭᱟᱹᱧ ᱯᱮ᱾ ᱟᱨ ᱡᱩᱫᱤ ᱤᱧᱟᱹᱜ, ᱢᱟᱱᱮ, ᱞᱟᱹᱭ ᱯᱩᱥᱴᱟᱹᱣ ᱡᱩᱫᱤ ᱠᱤᱪᱷᱩ ᱵᱷᱩᱞ ᱦᱩᱭ ᱠᱚᱜ ᱠᱷᱟᱱ, ᱤᱠᱟᱹ ᱠᱟᱹᱧ ᱯᱮ᱾ ᱛᱚ ᱴᱷᱤᱠ ᱜᱮᱭᱟ, ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱛᱚᱨᱟ ᱠᱟᱜ ᱯᱮ, ᱵᱮᱞ ᱵᱟᱴᱚᱱ ᱚᱛᱟ ᱠᱟᱛᱮ᱾ ᱢᱟ ᱛᱚᱵᱮ ᱥᱟᱱᱟᱢ ᱠᱚ ᱜᱚᱰᱟ ᱡᱚᱦᱟᱨ ᱜᱮ, ᱧᱟᱯᱟᱢ ᱟᱵᱚᱱ ᱫᱚᱥᱟᱨ ᱵᱷᱤᱰᱤᱭᱳ ᱨᱮ᱾